ᱧᱟᱢᱚᱜᱼᱟ᱾ ᱟᱨ ᱚᱱᱟ ᱫᱚ ᱵᱟᱭ ᱞᱟᱹᱭᱮᱫ ᱫᱚ ᱩᱱᱤ ᱫᱚ᱾ ᱟᱫᱚ ᱩᱱᱤ ᱫᱚ ᱵᱟᱭ ᱛᱟᱦᱮᱱ ᱠᱷᱟᱱ ᱢᱟ ᱵᱷᱟᱹᱭ, ᱩᱱᱤ ᱠᱚᱲᱟ ᱢᱟ ᱠᱩᱲᱤᱥᱚᱜ ᱜᱮᱭᱟ ᱪᱮ᱾ ᱟᱢ ᱡᱩᱫᱤ ᱡᱟᱶᱟᱭ ᱚᱲᱟᱜ ᱨᱮ ᱵᱟᱢ ᱛᱟᱦᱮᱱᱟ, ᱮᱱᱠᱷᱟᱱ ᱠᱚᱲᱟ ᱢᱟ ᱠᱩᱲᱤᱥᱚᱜ ᱜᱮᱭᱟ᱾ ᱚᱠᱟᱨᱮ ᱛᱩᱫ ᱠᱟᱱᱟ? ᱡᱟᱢᱟᱭ ᱚᱲᱟᱜ ᱨᱮ ᱥᱮ ᱦᱟᱸᱜ ᱠᱚᱲᱟ ᱚᱲᱟᱜ ᱨᱮ? ᱦᱮᱸ? ᱚᱠᱟᱨᱮ ᱛᱩᱫ ᱠᱮᱜᱼᱟ ᱥᱟᱠᱚᱢ ᱫᱚ? ᱟᱞᱮ ᱤᱭᱟᱹ ᱨᱮᱜᱮ, ᱟᱠᱚ ᱡᱟᱱᱟᱢ ᱚᱲᱟᱜ ᱨᱮᱜᱮ᱾ ᱦᱮᱸ, ᱡᱟᱱᱟᱢ ᱚᱲᱟᱜ ᱨᱮᱜᱮ ᱵᱟᱝ? ᱟᱫᱚ ᱦᱳᱭ, ᱵᱟᱠᱷᱟᱱ ᱟᱫᱚ ᱱᱤᱛᱚᱜ ᱫᱚ ᱪᱟᱵᱟᱭᱮᱱ ᱫᱚ, ᱱᱤᱛᱚᱜ ᱫᱚ ᱵᱟᱭ ᱤᱫᱤᱭᱟ ᱫᱚ᱾ ᱚᱱᱟ ᱜᱮᱛᱚ᱾ ᱟᱫᱚ ᱱᱚᱣᱟ ᱠᱷᱟᱹᱛᱤᱨ ᱥᱟᱠᱟᱢ ᱚᱨᱮᱡ ᱫᱚ ᱵᱟᱝ ᱦᱩᱭ ᱞᱮᱱᱟ, ᱦᱮᱸ᱾ ᱱᱚᱣᱟ ᱴᱷᱟᱹᱣᱠᱟᱹᱭᱮᱱᱟ᱾ ᱦᱮᱸ᱾ ᱡᱮ ᱯᱟᱪᱷᱮ ᱟᱨ ᱢᱤᱫ ᱫᱤᱱ ᱦᱤᱞᱳᱜ ᱱᱩᱠᱤᱱ ᱠᱤᱱ ᱟᱯᱟᱱ, ᱦᱳᱭ, ᱢᱤᱫ ᱨᱩᱣᱟᱹᱲᱚᱜᱼᱟ ᱠᱤᱱ᱾ ᱦᱳᱭ᱾ ᱚᱱᱟ ᱠᱷᱟᱹᱛᱤᱨ ᱦᱚᱸ ᱥᱟᱠᱟᱢ ᱚᱨᱮᱡ ᱫᱚ ᱵᱟᱝ ᱦᱩᱭ ᱞᱮᱱᱟ᱾ ᱚᱱᱟ ᱠᱚ ᱢᱟᱹᱡᱷᱤ ᱢᱚᱬᱮ ᱠᱚ ᱢᱮᱱ ᱠᱮᱜᱼᱟ ᱡᱮ ᱱᱩᱠᱤᱱ ᱫᱚ ᱯᱟᱪᱷᱮ ᱟᱨᱠᱤ ᱚᱱᱠᱟ ᱜᱮᱪᱚᱝ ᱢᱤᱫ ᱨᱩᱣᱟᱹᱲᱚᱜᱼᱟ ᱠᱤᱱ᱾ ᱦᱳᱭ᱾ ᱮᱱᱠᱷᱟᱱ ᱟᱵᱚ ᱢᱚᱬᱮ ᱦᱚᱲ ᱠᱚᱵᱚᱱ ᱟᱸᱫᱟᱜᱚᱜᱼᱟ᱾ ᱦᱳᱭ᱾ ᱚᱱᱟ ᱠᱟᱛᱷᱟ᱾ ᱟᱫᱚ ᱚᱱᱟ ᱟᱢᱟᱜ ᱤᱭᱟᱹᱧ ᱟᱸᱡᱚᱢ ᱠᱮᱜᱼᱟ ᱪᱮ, ᱮᱱᱠᱷᱟᱱ ᱦᱳᱭ, ᱤᱭᱩᱴᱩᱵᱽ ᱨᱮ ᱵᱟᱲᱟᱭ ᱟᱠᱟᱫ ᱛᱟᱵᱚᱱᱟ, ᱟᱠᱚ ᱥᱟᱶ ᱠᱟᱛᱷᱟ ᱟᱠᱟᱱᱟ᱾ ᱦᱳᱭ, ᱟᱫᱚ ᱟᱞᱮ ᱜᱨᱩᱯ ᱨᱮᱠᱚ ᱵᱷᱮᱡᱟ ᱠᱮᱜᱼᱟ, ᱟᱫᱚ ᱟᱸᱡᱚᱢ ᱮᱱᱟ, ᱚᱱᱟ ᱢᱚᱱ ᱢᱚᱛᱚᱣᱟᱜ ᱜᱮ ᱨᱚᱲ ᱠᱟᱹᱱᱟᱹᱧ ᱢᱮᱱᱮᱫᱼᱟ᱾ ᱚ, ᱤᱧᱟᱹᱜ ᱵᱷᱚᱭᱮᱥ ᱵᱟ? ᱦᱳᱭ᱾ ᱟᱲᱟᱝ ᱨᱮᱦᱚᱸ ᱴᱷᱤᱠᱟᱹ ᱩᱛᱟᱹᱨᱤᱧ ᱠᱟᱱᱟ᱾ ᱴᱷᱤᱠᱟᱹ ᱵᱟᱠᱷᱟᱱ ᱟᱵᱚ ᱫᱚ ᱨᱚᱯᱚᱲ ᱵᱟᱲᱟ ᱟᱠᱟᱱ ᱫᱚ᱾ ᱚᱱᱟ ᱜᱮᱛᱚ᱾ ᱚᱱᱟᱜᱮ ᱢᱚᱱᱮ ᱢᱚᱛᱚᱧ ᱞᱟᱹᱭᱮᱫ ᱛᱟᱦᱮᱱ, ᱱᱤᱨᱢᱚᱞᱟᱧ ᱯᱷᱳᱱ ᱢᱮᱭᱟ ᱥᱮ ᱪᱮᱫ? ᱯᱷᱳᱱ ᱱᱤᱛᱚᱜ ᱟᱹᱰᱤ ᱰᱤᱯᱨᱮᱥᱚᱱ ᱨᱮ ᱢᱮᱱᱟᱭᱟ, ᱟᱞᱚᱢ ᱯᱷᱳᱱ ᱵᱟᱲᱟᱭᱟ᱾ ᱟᱹᱰᱤ ᱰᱤᱯᱨᱮᱥᱚᱱ ᱨᱮ ᱢᱮᱱᱟᱭᱟ ᱱᱤᱛᱚᱜ᱾ ᱢᱟᱱᱮ, ᱟᱹᱰᱤ ᱜᱟᱱ ᱱᱤᱛᱚᱜ ᱥᱳᱥᱟᱞ ᱢᱤᱰᱤᱭᱟ ᱡᱟᱭᱜᱟ ᱦᱤᱡᱩᱜ ᱠᱟᱱᱟ ᱥᱮ᱾ ᱟᱨ ᱩᱱᱤ ᱜᱤᱫᱽᱨᱟᱹᱣᱟᱜ ᱵᱤᱥᱚᱭ ᱠᱚᱛᱮ ᱦᱚᱸ ᱠᱟᱛᱷᱟ ᱨᱟᱠᱟᱵ ᱠᱟᱱᱟ᱾ ᱦᱳᱭ᱾ ᱦᱳᱭ, ᱚᱱᱟᱛᱮ ᱩᱱᱤ ᱟᱹᱰᱤ ᱴᱮᱱᱥᱚᱱ ᱨᱮ ᱢᱮᱱᱟᱭᱟ᱾ ᱤᱱᱟᱹ ᱦᱤᱞᱳᱜ ᱤᱧ ᱯᱷᱳᱱ ᱟᱢᱟ ᱢᱮᱱᱛᱮ ᱜᱮ, ᱦᱮᱸ, ᱤᱱᱟᱹ ᱦᱤᱞᱳᱜ ᱤᱧ ᱯᱷᱳᱱ ᱟᱢᱟ ᱢᱮᱱᱛᱮ ᱜᱮ ᱵᱷᱤᱰᱤᱭᱳ ᱠᱚᱞ ᱟᱫᱤᱧᱟ᱾ ᱟᱨ ᱚᱱᱟ ᱢᱟᱲᱟᱝ ᱯᱷᱳᱱ ᱵᱟᱹᱧ ᱤᱫᱤ ᱞᱮᱜᱼᱟ᱾ ᱯᱷᱳᱱ ᱵᱩᱰᱷᱤᱭᱟ ᱪᱮᱫ ᱪᱤᱠᱟᱹᱭᱮᱱᱟ? ᱟᱫᱚ ᱟᱹᱰᱤ ᱡᱳᱨᱮᱢ ᱢᱚᱱ ᱞᱮᱜᱼᱟ ᱪᱤᱧ ᱢᱮᱱᱟ, ᱟᱫᱚᱧ ᱟᱸᱡᱚᱢ ᱧᱚᱜ ᱠᱮᱫᱟ ᱚᱱᱟ ᱵᱷᱤᱰᱤᱭᱳ ᱠᱚᱞ ᱠᱟᱛᱮ᱾ ᱤᱱᱟᱹ ᱦᱤᱞᱳᱜ ᱚᱱᱟ ᱯᱷᱳᱱ ᱵᱟᱹᱧ ᱤᱫᱤ ᱞᱮᱜᱼᱟ ᱚᱸᱰᱮ᱾ ᱟᱨ ᱱᱩᱭ ᱫᱚ ᱦᱟᱸᱜ ᱚᱠᱚᱭ ᱠᱟᱱᱟ ᱦᱟᱸᱜ ᱡᱮ ᱞᱟᱹᱭ ᱫᱚ ᱵᱷᱤᱰᱤᱭᱳ ᱫᱚ ᱟᱞᱚᱯᱮ ᱟᱯᱞᱳᱰᱟ? ᱚᱠᱚᱭ, ᱚᱠᱚᱭ? ᱱᱩᱭ ᱯᱩᱸᱰ ᱯᱩᱸᱰ ᱥᱟᱹᱲᱤ ᱡᱮ ᱵᱟᱸᱫᱮ ᱠᱟᱱᱟ ᱦᱟᱸᱜ᱾ ᱦᱚᱸ᱾ ᱢᱚᱴᱟ, ᱩᱱᱤ ᱫᱚ ᱚᱠᱚᱭ? ᱟᱡ ᱦᱚᱯᱚᱱ ᱥᱮ ᱚᱠᱚᱭ ᱦᱩᱭᱩᱜᱼᱟᱭ? ᱟᱡ ᱟᱭᱳ ᱠᱟᱱᱟ ᱩᱱᱤ ᱫᱚ᱾ ᱟᱫᱚ ᱠᱩᱲᱤ ᱜᱮ ᱩᱱᱤ ᱫᱚ ᱪᱮᱫ ᱮᱢ ᱵᱩᱡᱷᱟᱹᱣᱟ? ᱟᱨ ᱩᱱᱤ ᱟᱡ ᱵᱟᱵᱟ ᱥᱟᱵ ᱠᱩᱲᱤ ᱠᱟᱱᱟ ᱩᱱᱤ ᱵᱟᱝ ᱪᱮᱫ? ᱟᱨ ᱵᱷᱟᱭᱨᱟᱞ ᱥᱮ ᱟᱨ ᱵᱟᱝᱟ, ᱩᱱᱤ ᱞᱟᱹᱭ ᱠᱮᱫ, ᱞᱟᱹᱭ ᱫᱚ ᱟᱞᱚ ᱯᱮ ᱵᱷᱟᱭᱨᱟᱞᱟ ᱢᱮᱱᱛᱮ᱾ ᱟᱞᱚ ᱯᱮ ᱟᱲᱟᱜᱟ ᱢᱮᱱᱛᱮ ᱢᱮᱱ ᱠᱮᱫᱼᱟ᱾ ᱟᱫᱚ ᱱᱩᱠᱩ ᱮᱱᱠᱷᱟᱱ ᱟᱞᱮ ᱪᱟᱞᱟᱣ ᱠᱟᱱᱟ ᱠᱚ ᱤᱭᱩᱴᱩᱵᱟᱨ ᱵᱟᱨ ᱦᱚᱲ ᱠᱤᱱ ᱪᱟᱞᱟᱣ ᱞᱮᱱ ᱛᱟᱦᱮᱸᱫ᱾ ᱱᱚᱣᱟ ᱜᱮᱛᱚ᱾ ᱦᱳᱭ, ᱛᱟᱭᱚᱢ ᱟᱨ ᱥᱩᱠᱨᱤ ᱦᱚᱸ ᱢᱮᱱᱟᱜ ᱠᱚᱣᱟ ᱪᱮ, ᱮᱱᱠᱷᱟᱱ ᱠᱮᱢᱮᱨᱟ ᱢᱟᱠᱚ ᱡᱚᱥ ᱧᱚᱜ ᱟᱠᱟᱫ ᱜᱮᱭᱟ, ᱠᱚ ᱟᱲᱟᱜ ᱜᱮᱭᱟ᱾ ᱟᱫᱚ ᱩᱱᱤ ᱚᱱᱟᱭ ᱢᱮᱱᱮᱫᱼᱟ, ᱮᱱᱠᱷᱟᱱ ᱩᱱᱠᱩ ᱵᱟᱠᱚ ᱞᱚᱞᱚᱭᱮᱱᱟ ᱪᱮ, ᱟᱞᱮ ᱟᱲᱟᱜ ᱜᱮᱭᱟ᱾ ᱱᱤᱛᱚᱜ ᱥᱳᱥᱟᱞ ᱢᱤᱰᱤᱭᱟ ᱡᱩᱜᱽ ᱠᱟᱱᱟ, ᱦᱮᱸ? ᱦᱟᱱᱮ ᱚᱡᱚᱭ ᱢᱟ ᱛᱚ ᱤᱫᱤᱭᱟ ᱪᱮ ᱵᱟᱭ ᱤᱫᱤᱭᱟ, ᱮᱱᱛᱮ ᱟᱯᱮ ᱪᱮᱫ ᱞᱮᱠᱟᱜ ᱠᱟᱱᱟ? ᱚᱡᱚᱭ ᱟᱫᱚ ᱩᱱᱤ ᱚᱡᱚᱭ ᱟᱡᱟᱜ ᱫᱚ ᱱᱤᱛᱚᱜ ᱤᱭᱟᱹ ᱢᱮᱱᱟᱜᱼᱟ ᱥᱮ, ᱯᱟᱵᱽᱞᱤᱥᱤᱴᱤ ᱢᱮᱱᱟᱜᱼᱟ, ᱮᱱᱠᱷᱟᱱ ᱢᱟ ᱛᱤᱱᱟᱹᱜ ᱥᱮᱨᱢᱟ ᱵᱟᱭ ᱤᱫᱤᱭᱟ ᱢᱮᱨᱮᱡᱽ ᱦᱩᱭᱮᱱ ᱛᱟᱭᱟ? ᱛᱤᱱᱟᱹᱜ ᱥᱮᱨᱢᱟ ᱜᱟᱱ ᱢᱮᱨᱮᱡᱽ ᱦᱩᱭᱮᱱ ᱛᱟᱭᱟ? ᱦᱮᱸ? ᱛᱤᱱᱟᱹᱜ ᱥᱮᱨᱢᱟ ᱜᱟᱱ ᱢᱮᱨᱮᱡᱽ ᱦᱩᱭᱮᱱ ᱛᱟᱭᱟ? ᱚᱠᱚᱭ? ᱱᱤᱨᱢᱚᱞᱟ ᱫᱚ ᱛᱤᱱᱟᱹᱜ ᱥᱮᱨᱢᱟ ᱜᱟᱱ ᱦᱩᱭᱮᱱ ᱛᱟᱭᱟ ᱢᱮᱨᱮᱡᱽ? ᱚᱱᱠᱟ ᱫᱚ 5-6 ᱵᱚᱪᱷᱚᱨ ᱫᱚ ᱦᱩᱭᱩᱜᱼᱟ᱾ ᱦᱮᱸ, 5-6 ᱵᱚᱪᱷᱚᱨ᱾ ᱟᱨ ᱜᱤᱫᱽᱨᱟᱹ ᱫᱚ ᱛᱤᱱᱟᱹᱜ ᱵᱚᱪᱷᱚᱨ ᱜᱟᱱ ᱦᱩᱭᱩᱜᱼᱟ? 5-6 ᱵᱚᱪᱷᱚᱨ? ᱦᱩᱰᱤᱧ ᱜᱮᱭᱟ᱾ ᱤᱱᱟᱹ ᱛᱤᱱᱟᱹᱜ ᱤᱧ ᱞᱟᱹᱭᱟ ᱢᱟ, 2 ᱥᱮᱨᱢᱟ ᱜᱟᱱ ᱯᱟᱞᱮ ᱦᱩᱭᱩᱜᱼᱟ᱾ 2 ᱥᱮᱨᱢᱟ? ᱫᱟᱹᱲ ᱵᱟᱲᱟᱭ ᱛᱮ, ᱫᱟᱹᱲ ᱵᱟᱲᱟᱭ ᱛᱮ, ᱩᱱᱟᱹᱜ ᱤᱧ ᱫᱚ ᱴᱷᱟᱹᱣᱠᱟᱹ ᱫᱚ ᱵᱟᱹᱧ ᱵᱟᱲᱟᱭᱟ, ᱫᱟᱹᱲ ᱵᱟᱲᱟᱭ ᱛᱮ᱾ ᱚᱱᱟᱧ ᱢᱮᱛᱟᱢ ᱠᱟᱱᱟ, ᱫᱟᱹᱲ ᱵᱟᱲᱟᱭᱟ, 2 ᱥᱮᱨᱢᱟ ᱠᱷᱚᱱ ᱫᱚ ᱰᱷᱮᱨ ᱜᱚᱫᱚᱜ ᱪᱮᱫ ᱪᱚᱝ᱾ ᱦᱳᱭ, ᱯᱟᱞᱮ, ᱟᱨ ᱩᱱᱟᱹᱜ ᱫᱚ ᱱᱟᱜ ᱚᱠᱚᱭᱮᱢ ᱵᱟᱲᱟᱭᱟ? ᱦᱮᱸ᱾ ᱟᱫᱚ ᱦᱟᱸᱜ ᱱᱚᱰᱮ ᱫᱚ ᱵᱷᱩᱞ ᱢᱟ ᱢᱤᱫᱴᱮᱡ ᱜᱮ ᱢᱟ ᱧᱟᱢᱚᱜ ᱠᱟᱱᱟ᱾ ᱟᱞᱮ ᱫᱚ ᱚᱱᱟ ᱦᱚᱸ ᱵᱟᱞᱮ ᱵᱟᱲᱟᱭ ᱛᱟᱦᱮᱱᱟ ᱪᱮ, ᱱᱚᱰᱮ ᱟᱠᱚ ᱨᱚᱢᱟᱯᱩᱨᱤ ᱨᱮ ᱵᱟᱠᱚ ᱞᱟᱹᱭ ᱵᱟᱲᱟᱭᱮᱫ ᱛᱟᱦᱮᱱ᱾ ᱦᱮᱸ᱾ ᱟᱪᱪᱷᱟ, ᱥᱮᱛᱟᱜ ᱨᱮ ᱢᱤᱫᱴᱤᱡ ᱟᱞᱮ ᱟᱹᱛᱩ ᱠᱚᱲᱟᱭ ᱪᱟᱞᱟᱣ ᱞᱮᱱᱟ, ᱟᱠᱚ ᱚᱱᱮ ᱰᱩᱢᱵᱩᱨᱤ, ᱦᱮᱸ ᱪᱮ? ᱦᱮᱸ᱾ ᱟᱪᱪᱷᱟ, ᱪᱟᱞᱟᱣ ᱞᱮᱱᱟ, ᱚᱸᱰᱮ ᱠᱚ ᱜᱟᱞᱢᱟᱨᱟᱣ ᱠᱟᱱᱟ, ᱮᱱᱠᱷᱟᱱ ᱢᱟ ᱛᱮᱦᱮᱧ ᱠᱟᱛᱷᱟ ᱵᱚ ᱪᱷᱤᱸᱰᱟᱹᱣᱟ ᱱᱤᱨᱢᱚᱞᱟ ᱦᱟᱸᱜ᱾ ᱟᱪᱪᱷᱟ, ᱠᱟᱛᱷᱟ ᱪᱷᱤᱸᱰᱟᱹᱣ ᱵᱟᱠᱷᱟᱱ ᱢᱟ ᱵᱟᱠᱚ ᱨᱚᱲ ᱵᱟᱲᱟᱭᱮᱫ ᱛᱟᱦᱮᱸᱫ ᱱᱚᱰᱮ ᱱᱩᱠᱩ ᱢᱟ᱾ ᱨᱚᱢᱟᱯᱩᱨᱤ ᱨᱮᱱ ᱢᱟ ᱢᱟᱹᱡᱷᱤ ᱠᱚ ᱵᱟᱠᱚ ᱥᱚᱫᱚᱨ ᱵᱟᱲᱟᱭᱮᱫᱼᱟ ᱯᱟᱞᱮ᱾ ᱮᱱᱠᱷᱟᱱ ᱟᱨ ᱱᱚᱰᱮ ᱠᱟᱛᱷᱟ ᱥᱮᱴᱮᱨ ᱮᱱᱟ ᱟᱞᱮ ᱟᱹᱛᱩ᱾ ᱵᱤᱪᱟᱹᱨᱚᱜ ᱞᱟᱹᱜᱤᱫ ᱦᱟᱸᱜ ᱚᱸᱰᱮ ᱵᱚ ᱪᱟᱞᱟᱜ ᱜᱮᱭᱟ᱾ ᱥᱮᱱ ᱮᱱᱟ ᱠᱚ ᱡᱚᱛᱚ, ᱪᱟᱞᱟᱣ ᱞᱮᱱᱟᱞᱮ᱾ ᱟᱨ ᱚᱸᱰᱮ ᱢᱟ ᱧᱩ ᱧᱩ ᱠᱟᱛᱮ ᱠᱷᱟᱱ ᱢᱟ ᱨᱚᱲ ᱧᱚᱜ ᱥᱟᱱᱟᱢ ᱜᱮᱭᱟ ᱪᱮ᱾ ᱦᱳᱭ᱾ ᱡᱚᱛᱚ ᱦᱚᱲ ᱠᱚ ᱧᱩ ᱧᱚᱜ ᱠᱟᱛᱮ ᱠᱚ ᱨᱚᱲᱮᱫᱼᱟ, ᱟᱢ ᱥᱟᱞᱟ ᱵᱤᱡᱮᱯᱤ ᱱᱚᱝᱠᱟᱜ ᱠᱟᱱᱟ, ᱱᱚᱝᱠᱟᱜ ᱠᱟᱱᱟ, ᱟᱯᱮ ᱥᱟᱶ ᱡᱚᱛᱚ ᱱᱚᱝᱠᱟ ᱠᱚ ᱚᱱᱠᱟᱱ ᱜᱮ᱾ ᱚᱱᱠᱟ ᱠᱚ ᱨᱚᱲ ᱵᱟᱲᱟ ᱠᱮᱫᱟ᱾ ᱚᱱᱠᱟ ᱦᱤᱥᱟᱹᱵ ᱠᱟᱱᱟ᱾ ᱨᱚᱲᱮᱫ ᱛᱟᱦᱮᱱᱟ, ᱱᱩᱭ ᱫᱚ ᱚᱠᱚᱭ ᱠᱟᱱᱟᱭ? ᱟᱡ ᱯᱟᱹᱰᱩ ᱯᱟᱹᱰᱩ ᱦᱟᱲᱟᱢ ᱯᱟᱨᱠᱚᱢ ᱨᱮ ᱫᱩᱲᱩᱵ ᱞᱮᱱ ᱫᱚᱭ? ᱩᱱᱤ ᱫᱚ ᱟᱠᱚᱭᱤᱡ ᱢᱟᱹᱡᱷᱤ, ᱦᱟᱱᱮ ᱦᱟᱸᱰᱮᱱᱤᱡ ᱢᱟᱹᱡᱷᱤ ᱠᱟᱱᱟᱭ ᱩᱱᱤ ᱫᱚ᱾ ᱢᱟᱱᱮ ᱩᱱᱤ ᱫᱮᱵᱽᱨᱟᱡᱽ ᱛᱟᱠᱚ ᱥᱮᱱᱤᱡ? ᱟᱹᱛᱩ ᱨᱤᱱᱤᱡ ᱢᱟᱹᱡᱷᱤ ᱠᱟᱱᱟᱭ ᱩᱱᱤ ᱫᱚ᱾ ᱚ ᱦᱚᱸ᱾ ᱦᱮᱸ᱾ ᱱᱚᱣᱟ ᱢᱟ ᱡᱚᱛᱚ ᱜᱮ ᱱᱚᱛᱮ ᱠᱚ ᱠᱚᱲᱟ ᱯᱟᱦᱴᱟ ᱨᱮᱱ ᱜᱮ ᱡᱚᱛᱚ ᱠᱚ ᱨᱚᱲ, ᱠᱩᱲᱤ ᱯᱟᱦᱴᱟ ᱨᱮᱱ ᱩᱱᱟᱹᱜ ᱢᱟ ᱚᱠᱚᱭ ᱦᱚᱸ ᱵᱟᱠᱚ ᱨᱚᱲᱮᱫ᱾ ᱟᱫᱚ ᱵᱷᱩᱞ ᱫᱚ ᱠᱩᱲᱤᱭᱟᱜ ᱜᱮ ᱛᱚ, ᱮᱱᱠᱷᱟᱱ ᱚᱠᱟᱨᱮ ᱨᱚᱲᱟᱭ? ᱚ ᱦᱚᱸ, ᱠᱟᱛᱷᱟ ᱢᱟ ᱦᱩᱭᱩᱜ ᱠᱟᱱᱟ ᱱᱚᱣᱟ᱾ ᱟᱠᱚ ᱟᱹᱛᱩ ᱨᱮᱱ, ᱨᱚᱢᱟᱯᱩᱨᱤ ᱨᱮᱱ ᱫᱚ ᱡᱚᱛᱚ ᱠᱚ ᱟᱹᱲᱤᱥ ᱪᱟᱵᱟ ᱟᱠᱟᱱᱟ᱾ ᱟᱨ ᱟᱫᱚ ᱩᱱᱤ ᱫᱚ ᱛᱟᱦᱮᱱᱟᱭ, ᱦᱟᱱᱮ ᱚᱱᱟ ᱤᱭᱟᱹ ᱵᱚᱦᱚᱲᱫᱟ ᱨᱮ ᱢᱤᱫᱴᱤᱡ ᱤᱭᱟᱹ ᱦᱩᱭᱮᱱ ᱫᱚ, ᱨᱟᱞᱤ ᱦᱩᱭᱱᱟ, ᱧᱮᱞ ᱞᱮᱫᱼᱟ ᱥᱮ ᱵᱟᱝ ᱛᱟᱦᱮᱸᱫ? ᱦᱚᱸ, ᱦᱚᱸ, ᱧᱮᱞ ᱞᱤᱧ, ᱧᱮᱞ ᱞᱤᱧ᱾ ᱟᱪᱪᱷᱟ, ᱚᱸᱰᱮ ᱢᱮᱲᱦᱮᱫ ᱥᱟᱠᱚᱢ ᱢᱤᱫᱴᱤᱡ ᱧᱮᱞ ᱞᱮᱫᱼᱟ, ᱚᱸᱰᱮ ᱦᱚᱨᱚᱜ ᱞᱮᱫᱼᱟ ᱥᱮ ᱵᱟᱭ ᱦᱚᱨᱚᱜ ᱟᱠᱟᱫ? ᱢᱮᱲᱦᱮᱫ ᱥᱟᱠᱚᱢ ᱫᱚ ᱵᱟᱭ ᱦᱚᱨᱚᱜ ᱟᱠᱟᱫ ᱪᱚ, ᱪᱮᱫᱟᱜ ᱥᱮ ᱵᱟᱭ ᱦᱚᱨᱚᱜ ᱟᱠᱟᱫ ᱪᱚ, ᱵᱟᱭ ᱦᱚᱨᱚᱜ ᱟᱠᱟᱫ ᱪᱚ, ᱩᱱ ᱡᱚᱠᱷᱚᱱ ᱠᱚ ᱥᱟᱨᱟ ᱠᱮᱫᱟ᱾ ᱚᱠᱟᱨᱮ ᱢᱤᱫᱴᱮᱱ ᱯᱷᱳᱴᱳᱭ ᱟᱯᱞᱳᱰ ᱟᱠᱟᱫ, ᱧᱮᱞ ᱞᱮᱫ ᱫᱚ᱾ ᱥᱟᱠᱚᱢ ᱵᱟᱹᱱᱩᱜ ᱛᱟᱭᱟ᱾ ᱱᱤᱨᱢᱚᱞᱟ ᱦᱟᱸᱜ᱾ ᱚᱡᱚᱭ ᱱᱤᱛᱚᱜ ᱚᱱᱟ ᱜᱮᱛᱚ ᱩᱱᱤ ᱫᱚᱦᱲᱟ ᱵᱟᱨᱮ ᱢᱮᱱᱟ, ᱤᱫᱤᱭᱟ ᱪᱮ ᱵᱟᱭ ᱤᱫᱤᱭᱟ? ᱵᱷᱤᱰᱤᱭᱳ ᱟᱯᱞᱳᱰ ᱟᱡᱟᱜ ᱫᱚ ᱵᱚᱛᱚᱨ ᱢᱮᱱᱟᱜᱼᱟ ᱥᱮ, ᱥᱚᱸᱜᱮ ᱥᱚᱸᱜᱮ ᱛᱮ ᱵᱟᱝ ᱞᱚᱞᱚ ᱞᱚᱞᱚ ᱡᱩᱫᱤ ᱟᱢᱮᱢ ᱤᱭᱟᱹ ᱜᱚᱫ ᱠᱟᱜᱼᱟ, ᱡᱚᱛᱚᱱ ᱮᱢ ᱫᱩᱥ ᱜᱚᱫ ᱠᱟᱜᱼᱟ, ᱱᱚᱣᱟ ᱜᱮ᱾ ᱮᱱᱠᱷᱟᱱ ᱦᱟᱹᱣ ᱢᱮ ᱪᱮᱫᱚᱜᱼᱟ ᱪᱮ ᱵᱟᱝ? ᱚᱱᱠᱟ ᱞᱮᱠᱟ ᱠᱟᱛᱷᱟ ᱫᱚ ᱚᱡᱚᱭ ᱫᱚ ᱵᱟᱝᱟ᱾ ᱱᱤᱛᱚᱜ ᱪᱮᱫ ᱦᱚᱸ ᱞᱟᱹᱭ ᱨᱮᱱᱟᱜ ᱠᱟᱛᱷᱟ ᱵᱟᱝ ᱠᱟᱱᱟ, ᱪᱮᱫᱟᱜ ᱥᱮ ᱱᱩᱭ ᱠᱟᱹᱴᱤᱡ ᱵᱚᱦᱚᱜ ᱠᱚ ᱦᱮᱝ ᱠᱟᱱ ᱛᱟᱭᱟ ᱥᱮ᱾ ᱦᱮᱝ ᱫᱚ ᱵᱟᱝ, ᱰᱟᱭᱨᱮᱠᱴ ᱩᱱᱤ ᱫᱚ ᱢᱮᱛᱟᱭᱟ, "ᱱᱤᱛᱚᱜ ᱫᱚ ᱪᱮᱫ ᱞᱮᱠᱟ, ᱛᱤᱱᱟᱹᱜ ᱯᱚᱭᱥᱟᱢ ᱤᱫᱤᱭᱟ?" ᱚᱱᱠᱟ ᱠᱚ ᱢᱮᱛᱟᱭᱟ ᱥᱮ ᱫᱚ᱾ ᱦᱚᱸ᱾ ᱦᱟᱸᱰᱮ ᱫᱚ ᱚᱸᱰᱮ ᱠᱚ ᱢᱮᱱ ᱩᱛᱟᱹᱨᱮᱫ ᱛᱟᱭᱟ, "ᱱᱤᱛᱚᱜ ᱫᱚ ᱯᱩᱭᱥᱟᱹ ᱛᱮᱢ ᱠᱟᱨᱵᱟᱨᱟ ᱟᱢ ᱫᱚ, ᱵᱟᱥ ᱠᱩᱥᱤᱭᱟ", ᱚᱱᱠᱟ᱾ ᱟᱹᱰᱤ ᱠᱷᱟᱨᱟᱯ ᱠᱷᱟᱨᱟᱯ ᱠᱚᱢᱮᱱᱴ ᱦᱤᱡᱩᱜ ᱠᱟᱱᱟ᱾ ᱤᱧᱟᱹᱜ ᱠᱚᱢᱮᱱᱴ ᱦᱟᱸᱜ ᱧᱮᱞ ᱢᱮ, ᱪᱮᱫᱠᱟ ᱠᱷᱟᱨᱟᱯ ᱠᱚ ᱠᱚᱢᱮᱱᱴ᱾ ᱟᱨ ᱵᱟᱢ ᱧᱮᱞᱮᱫ ᱠᱟᱱᱟ ᱪᱮᱫ ᱞᱮᱠᱟ ᱤᱱᱟᱹ ᱦᱤᱞᱳᱜ ᱦᱚᱸ ᱚᱱᱟ ᱤᱭᱩᱴᱩᱵᱽ ᱨᱮ ᱵᱟᱠᱚ ᱟᱲᱟᱜ ᱟᱠᱟᱫᱟ? ᱪᱮᱫ ᱞᱮᱠᱟ ᱥᱟᱡᱟᱣ ᱠᱟᱛᱮ ᱢᱮᱱᱟᱭᱟ᱾ ᱡᱟᱹᱥᱛᱤ ᱚᱠᱟᱛᱮ ᱪᱟᱞᱟᱜ ᱞᱟᱹᱜᱤᱫ ᱞᱮᱠᱟ᱾ ᱚᱱᱟ ᱥᱮᱛᱟᱜ ᱨᱮᱜᱮ, ᱥᱮᱛᱟᱜ ᱨᱮ ᱢᱟᱱᱮ ᱪᱮᱫ ᱞᱮᱠᱟ 8ᱴᱟ ᱥᱮ 9ᱴᱟ ᱯᱟᱠᱟᱯᱟᱠᱤ ᱠᱟᱜ᱾ 8ᱴᱟ 9ᱴᱟ ᱠᱷᱚᱱ ᱮᱦᱚᱵ ᱟᱠᱟᱱᱟ ᱵᱤᱪᱟᱹᱨ ᱫᱚ᱾ ᱛᱤᱨ ᱠᱚ ᱥᱮᱱ ᱠᱚ ᱢᱩᱪᱟᱹᱫ ᱠᱮᱜᱼᱟ? ᱢᱩᱪᱟᱹᱫ ᱠᱮᱫᱟ ᱤᱱᱟᱹ ᱪᱮᱫ ᱪᱚᱝ 3ᱴᱟ ᱜᱚᱫ ᱱᱟ᱾ ᱵᱟᱵᱟ ᱨᱮ, ᱛᱟᱦᱚᱞᱮ ᱠᱚ ᱫᱤᱱ ᱥᱟᱨᱟ ᱜᱚᱫ ᱟᱠᱟᱜᱼᱟ ᱵᱟ? ᱦᱳᱭ, ᱦᱚᱲ ᱠᱚ ᱢᱮᱱᱮᱫ ᱜᱮ ᱛᱟᱦᱮᱱ ᱜᱮ, ᱰᱟᱸᱰᱚᱢ ᱠᱚ ᱠᱚᱦᱚ᱾ ᱟᱵᱚ ᱫᱚ ᱚᱱᱟ ᱠᱚ ᱰᱟᱸᱰᱚᱢ ᱠᱚᱫᱚ ᱵᱟᱠᱚ ᱪᱮᱫ ᱠᱚ ᱪᱤᱠᱟᱹᱭᱟ᱾